ᱱᱤᱛ ᱢᱟ ᱱᱤᱥᱟ ᱤᱧ ᱜᱚ ᱴᱷᱮᱡ, ᱮᱱᱟᱱ ᱢᱟ ᱟᱢ ᱴᱷᱮᱡ ᱦᱮᱡ ᱠᱟᱱ᱾ ᱚᱱᱠᱟ ᱫᱚᱢ ᱠᱟᱹᱢᱤ ᱫᱟᱲᱮᱭᱟᱜᱼᱟ᱾ ᱛᱷᱚᱲᱟ ᱛᱷᱚᱲᱟᱧ ᱞᱟᱜᱟᱣ ᱮᱫᱟ᱾ ᱠᱷᱟᱫᱟ ᱠᱷᱩᱫᱤ᱾ ᱟᱨ ᱯᱮ ᱯᱩᱱ ᱯᱟᱹᱭ ᱠᱟᱛᱮ ᱛᱮᱞᱮ ᱵᱩᱡᱽ ᱧᱟᱢ᱾ ᱢᱤᱫ ᱵᱚᱥᱛᱟ᱾ ᱟᱨ ᱥᱤᱛᱩᱝ ᱚᱜ ᱠᱟᱱᱟ᱾ ᱱᱚᱜᱼᱚ ᱱᱚᱛᱮ᱾ ᱦᱮᱸ ᱛᱚ, ᱚᱱᱛᱮ᱾ ᱢᱟᱠᱞᱳ ᱪᱟᱭᱮ ᱵᱮᱱᱟᱣᱮᱫ ᱠᱟᱱᱟ᱾ ᱠᱚᱭᱚᱜ ᱢᱮ ᱢᱟᱠᱞᱳ ᱛᱮᱫ ᱱᱚᱛᱮ᱾ ᱵᱷᱤᱰᱤᱭᱳ ᱨᱮ ᱦᱟᱸᱜ ᱧᱮᱞ ᱢᱮᱭᱟ ᱠᱚ᱾ ᱠᱮᱫᱮᱭᱟ ᱠᱚ᱾ ᱱᱚᱛᱮ ᱠᱚᱭᱚᱜ ᱱᱚ᱾ ᱱᱮᱜᱼᱮ ᱯᱮ ᱦᱤᱡᱩᱜ ᱠᱟᱱ? ᱦᱮᱸ, ᱡᱤᱨᱟᱹᱣ ᱵᱟᱲᱟᱭᱮᱱᱟᱞᱮ᱾ ᱢᱟ᱾ ᱳ, ᱳ, ᱳ᱾ ᱦᱮᱢᱮ ᱟᱠᱟᱫ ᱢᱤᱭᱟᱹᱧ᱾ ᱩᱢᱩᱞ ᱨᱮ ᱟᱹᱰᱤ ᱞᱟᱹᱴᱩᱧ ᱧᱮᱞ ᱠᱮᱫᱮᱭᱟ᱾ ᱞᱟᱹᱴᱩᱭᱮᱱᱟ᱾ ᱫᱮᱞᱟ ᱟᱞᱮ ᱴᱷᱮᱡ᱾ ᱦᱮᱸ? ᱠᱷᱟᱹᱞᱤᱢ ᱫᱟᱠᱟ ᱩᱛᱩᱭᱮᱫᱟ ᱪᱮ ᱚᱸᱰᱮ ᱦᱚᱸᱢ ᱫᱟᱠᱟ ᱩᱛᱩᱭᱟ ᱪᱮ ᱟᱫᱚ? ᱟᱹᱰᱤ ᱢᱚᱡᱮᱢ ᱛᱟᱦᱮᱱᱟ ᱚᱸᱰᱮ ᱫᱚ᱾ ᱟᱹᱰᱤ ᱢᱚᱡᱮᱢ ᱠᱚ ᱛᱟᱦᱮᱱᱟ ᱚᱸᱰᱮ ᱫᱚ᱾ ᱥᱠᱩᱞ ᱫᱚ ᱵᱟᱝ ᱪᱟᱞᱟᱜ ᱦᱩᱭᱩᱜᱼᱟ, ᱚᱸᱰᱮ ᱜᱮ᱾ ᱥᱠᱩᱞᱚᱜ ᱠᱟᱱᱟᱢ? ᱛᱤᱱᱟᱹᱜ ᱨᱮ? 6 ᱨᱮ, ᱦᱟᱹᱱᱤ ᱧᱮᱞᱮ ᱢᱮ᱾ 10 ᱠᱞᱟᱥ ᱟᱛᱮ ᱤᱫᱤ ᱠᱟᱫᱟ᱾ ᱦᱮᱡ ᱟᱨ ᱪᱟᱞᱟᱣ᱾ ᱯᱩᱨᱟᱹ ᱛᱤᱱᱟᱹᱜ ᱦᱚᱲ ᱚᱲᱟᱜ ᱨᱮᱜᱮ ᱞᱮ ᱫᱟᱹᱲ᱾ ᱤᱧ ᱢᱟ ᱟᱨ ᱛᱟᱱᱛᱮᱧ ᱩᱰᱩᱠᱮᱱ ᱢᱟ ᱵᱟᱹᱧ ᱧᱮᱞ ᱧᱟᱢ ᱞᱮᱫ᱾ ᱪᱟᱞᱟᱣ ᱱᱟᱞᱮ᱾ ᱦᱮᱣᱮ ᱦᱮᱣᱮᱭᱟ ᱱᱟᱥᱮᱭᱟᱜ ᱜᱷᱟᱹᱲᱤ᱾ ᱵᱚᱦᱚᱜ ᱦᱮᱡ ᱮᱱ ᱛᱟᱦᱮᱸ᱾ ᱟᱹᱰᱤ ᱢᱚᱡᱽ ᱮᱢ ᱩᱛᱟᱹᱨ ᱠᱟᱹᱫᱤᱧᱟ ᱤᱧ ᱢᱟ᱾ ᱵᱟᱲᱟᱭ ᱜᱮᱭᱟ᱾ ᱚᱠᱟ ᱥᱮᱫ ᱫᱟᱹᱲ ᱫᱟᱢ ᱫᱚ? ᱞᱟᱡᱟᱜ ᱠᱟᱱᱟᱭ᱾